ᱨᱟᱹᱥᱠᱟᱹᱭᱮᱫᱼᱟ ᱠᱚ ᱡᱟᱦᱟᱸ ᱡᱟᱭᱜᱟ ᱨᱮ, ᱚᱸᱰᱮ ᱢᱟ ᱜᱟᱫᱮᱞ ᱜᱟᱫᱮᱞ᱾ ᱢᱮᱱᱠᱷᱟᱱ ᱡᱟᱦᱟᱸ ᱨᱮ ᱟᱵᱚᱣᱟᱜ ᱫᱷᱚᱨᱚᱢ ᱠᱚᱨᱚᱢ, ᱞᱟᱭᱼᱞᱟᱠᱪᱟᱨ, ᱱᱚᱝᱠᱟᱱᱟᱜ ᱡᱟᱦᱟᱸ ᱡᱩᱢᱤᱫ ᱨᱮᱱᱟᱜ ᱴᱷᱟᱶ ᱥᱮ ᱡᱟᱣᱨᱟ ᱦᱩᱭᱩᱜ ᱠᱟᱱᱟ, ᱚᱸᱰᱮ ᱫᱚ ᱚᱠᱚᱭ ᱦᱚᱲ ᱦᱚᱸ ᱵᱟᱠᱚ ᱥᱮᱴᱮᱨᱚᱜ ᱠᱟᱱᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱤᱦᱤᱧ ᱟᱞᱮ ᱥᱚᱦᱚᱨ ᱥᱮᱴᱮᱨ ᱟᱠᱟᱱᱟ, ᱡᱟᱦᱟᱸ ᱫᱚ ᱵᱮᱝᱜᱚᱞ ᱯᱚᱱᱚᱛ ᱨᱮᱱᱟᱜ ᱵᱮᱸᱠᱩᱲᱟ ᱰᱤᱥᱴᱨᱤᱠᱴ, ᱪᱷᱟᱛᱱᱟ ᱛᱷᱟᱱᱟ, ᱡᱟᱦᱟᱸ ᱫᱚ ᱦᱟᱥᱟᱯᱟᱦᱟᱲᱤ ᱟᱹᱛᱩ᱾ ᱛᱚ, ᱱᱚᱣᱟ ᱦᱟᱥᱟᱯᱟᱦᱟᱲᱤ ᱟᱹᱛᱩ ᱨᱮ ᱛᱤᱦᱤᱧ ᱟᱵᱚ ᱱᱚᱰᱮ ᱵᱚᱱ ᱧᱮᱧᱟᱢᱮ ᱠᱟᱱᱟ ᱟᱵᱚᱨᱮᱱ ᱡᱟᱦᱟᱸᱭ ᱫᱚ ᱚᱨᱠᱮᱥᱴᱟᱨ ᱡᱚᱜᱚᱛ ᱨᱮ ᱡᱟᱦᱟᱸᱭ ᱱᱤᱛᱚᱜ ᱟᱵᱚ ᱟᱭᱟᱝ ᱵᱤᱧ ᱢᱮᱱ ᱛᱮᱵᱚᱱ ᱩᱨᱩᱢᱮᱭᱟ, ᱡᱟᱦᱟᱸᱭ ᱫᱚ ᱟᱵᱚᱨᱮᱱ ᱢᱟᱹᱱ ᱢᱟᱱᱚᱛᱟᱱ ᱵᱟᱵᱞᱩ ᱦᱟᱸᱥᱫᱟ ᱜᱚᱢᱠᱮ᱾ ᱛᱚ, ᱱᱩᱭ ᱟᱵᱚ ᱛᱤᱦᱤᱧ ᱱᱚᱰᱮᱭ ᱥᱚᱦᱚᱨ ᱥᱮᱴᱮᱨ ᱟᱠᱟᱱᱟ᱾ ᱛᱚ, ᱱᱩᱭ ᱴᱷᱮᱱ ᱵᱟᱲᱟᱭᱟᱵᱚᱱ ᱟᱹᱰᱤᱜᱟᱱ ᱜᱮ ᱱᱩᱭᱟᱜ, ᱟᱭᱟᱜ ᱠᱟᱛᱷᱟ ᱜᱟᱞᱟᱝ ᱨᱮᱱᱟᱜ ᱥᱠᱤᱞ ᱥᱮ ᱟᱭᱟᱜ ᱵᱚᱰᱤ ᱞᱮᱝᱜᱩᱭᱮᱡᱽ ᱧᱮᱞᱛᱮ ᱟᱹᱰᱤᱜᱟᱱ ᱫᱷᱟᱹᱨᱛᱤ ᱡᱟᱠᱟᱛ ᱨᱮᱱ ᱦᱚᱲ ᱠᱚ ᱟᱡ ᱨᱮᱱ ᱠᱚ ᱯᱷᱮᱱ ᱟᱠᱟᱱᱟ ᱥᱮ ᱟᱹᱰᱤᱜᱟᱱ ᱜᱮ ᱯᱷᱚᱞᱳᱣᱟᱨᱥ ᱠᱚ ᱦᱩᱭ ᱟᱠᱟᱱᱟ᱾ ᱛᱚ, ᱱᱩᱭᱟᱜ ᱢᱚᱪᱟ ᱠᱟᱛᱷᱟ ᱛᱮ ᱟᱸᱡᱚᱢ ᱥᱟᱱᱟ ᱠᱟᱱᱟ, ᱥᱟᱶᱛᱮ ᱟᱭᱟᱜ ᱯᱨᱳᱜᱨᱟᱢ ᱦᱚᱸ ᱧᱮᱞ ᱦᱩᱭᱱᱟ᱾ ᱵᱟᱝᱢᱟ ᱟᱭᱟᱜ ᱡᱟᱦᱟᱸ ᱛᱮ ᱦᱚᱲᱮ ᱨᱟᱹᱥᱠᱟᱹ ᱦᱚᱪᱚ ᱫᱟᱲᱮᱭᱟᱠᱚ ᱠᱟᱱᱟ, ᱚᱱᱟ ᱛᱟᱞᱟ ᱛᱮᱦᱚᱸ ᱠᱤᱪᱷᱩ ᱜᱟᱱ ᱟᱵᱚᱣᱟᱜ ᱥᱟᱶᱛᱟ ᱥᱚᱢᱟᱡᱽ ᱨᱮᱱᱟᱜ ᱠᱟᱛᱷᱟ ᱠᱚᱦᱚᱸᱭ ᱥᱟᱵ ᱨᱟᱠᱟᱵᱮᱫ ᱛᱟᱦᱮᱸ ᱠᱟᱱᱟ᱾ ᱛᱚ, ᱚᱱᱟ ᱠᱚ ᱤᱫᱤ ᱠᱟᱛᱮᱫ ᱜᱮ ᱛᱤᱦᱤᱧ ᱠᱷᱟᱴᱚ ᱢᱟᱪᱷᱟᱛᱮ ᱱᱩᱭ ᱟᱵᱚᱨᱮᱱ ᱢᱟᱹᱱ ᱢᱟᱱᱚᱛᱟᱱ ᱵᱟᱵᱞᱩ ᱦᱟᱸᱥᱫᱟ ᱜᱚᱢᱠᱮ ᱵᱚᱱ ᱠᱩᱞᱤᱭᱮᱭᱟ, ᱡᱟᱦᱟᱸᱭ ᱫᱚ ᱟᱵᱚ ᱚᱨᱠᱮᱥᱴᱟᱨ ᱡᱚᱜᱚᱛ ᱨᱮ ᱟᱭᱟᱝ ᱵᱤᱧ ᱢᱮᱱᱛᱮ ᱵᱚᱱ ᱩᱨᱩᱢᱮ ᱠᱟᱱ᱾ ᱟᱪᱪᱷᱟ ᱜᱚᱢᱠᱮ, ᱡᱚᱦᱟᱨ ᱜᱮ᱾ ᱟᱵᱮᱱ ᱞᱮᱠᱟᱛᱮ ᱟᱵᱮᱱᱟᱜ ᱠᱷᱟᱴᱚ ᱢᱟᱪᱷᱟᱛᱮ ᱠᱟᱹᱴᱤᱡ ᱟᱵᱮᱱᱟᱜ ᱩᱯᱨᱩᱢ ᱞᱟᱹᱭ ᱛᱟᱵᱮᱱ᱾ ᱟᱪᱪᱷᱟ, ᱡᱚᱦᱟᱨ ᱜᱮ᱾ ᱟᱨ ᱧᱩᱛᱩᱢ ᱫᱚ ᱦᱟᱸᱜ ᱵᱟᱵᱞᱩ ᱦᱟᱸᱥᱫᱟ᱾ ᱟᱨ ᱫᱩᱞᱟᱹᱲ ᱛᱮᱢᱟ ᱠᱚᱲᱟ ᱠᱚ ᱡᱚᱛᱚ ᱯᱮ ᱧᱩᱛᱩᱢ ᱟᱠᱟᱫᱤᱧᱟ ᱟᱭᱟᱝ ᱵᱤᱧ᱾ ᱛᱚ, ᱚᱨᱤᱡᱤᱱᱟᱞ ᱫᱚ ᱵᱟᱵᱞᱩ ᱦᱟᱸᱥᱫᱟ ᱠᱟᱱ ᱛᱤᱧᱟ᱾ ᱟᱨ ᱮᱠᱷᱚᱱ ᱫᱚ ᱵᱚᱨᱛᱚᱢᱟᱱ ᱫᱚ ᱦᱟᱸᱜ ᱵᱚᱨᱫᱷᱚᱢᱟᱱ ᱨᱮ ᱛᱟᱦᱮᱱ ᱦᱩᱭᱩᱜ ᱠᱟᱱᱟ, ᱡᱟᱦᱟᱸ ᱫᱚ ᱜᱚᱞᱥᱤ ᱛᱷᱟᱱᱟ, ᱩᱲᱟᱹᱪᱷᱩᱴᱤ ᱟᱹᱛᱩ ᱠᱚ ᱢᱮᱱᱟ, ᱮᱸᱰᱮ ᱜᱮ᱾ ᱟᱪᱪᱷᱟ, ᱛᱚ ᱟᱵᱮᱱᱟᱜ ᱡᱟᱱᱟᱢ ᱵᱷᱤᱴᱟᱹ ᱫᱚ ᱚᱠᱟᱨᱮ ᱠᱟᱱ ᱛᱟᱵᱮᱱᱟ? ᱟᱪᱪᱷᱟ, ᱡᱟᱱᱟᱢ ᱵᱷᱤᱴᱟᱹ ᱫᱚ ᱦᱟᱸᱜ ᱵᱟᱸᱠᱩᱲᱟ ᱠᱟᱱ ᱜᱮᱭᱟ᱾ ᱟᱫᱚ ᱵᱟᱸᱠᱩᱲᱟ ᱨᱮᱱᱟᱜ ᱡᱟᱦᱟᱸ ᱤᱱᱫᱽᱯᱩᱨ ᱛᱷᱟᱱᱟ ᱠᱟᱱᱟ, ᱥᱟᱞᱰᱤᱦᱟ ᱠᱚᱞᱮᱡᱽ ᱥᱩᱨ ᱨᱮ ᱵᱟᱲᱮᱰᱮ ᱟᱹᱛᱩ ᱧᱩᱛᱩᱢᱟᱱ ᱢᱤᱫᱴᱮᱱ ᱟᱹᱛᱩ ᱢᱮᱱᱟᱜ ᱟᱠᱟᱫᱟ᱾ ᱟᱫᱚ ᱤᱧ ᱫᱚ ᱚᱸᱰᱮ ᱨᱮᱱ ᱠᱟᱱ ᱛᱟᱵᱚᱱ ᱜᱤᱭᱟᱹᱧ᱾ ᱟᱫᱚ ᱟᱹᱰᱤ ᱫᱤᱱ ᱢᱟᱲᱟᱝ ᱨᱮ, ᱢᱟᱱᱮ, ᱟᱞᱮ ᱡᱟᱦᱟᱸ ᱵᱟᱲᱮᱰᱤ ᱚᱱᱛᱮ ᱡᱟᱦᱟᱸ ᱡᱚᱢᱤ ᱡᱟᱭᱜᱟ ᱠᱚ ᱢᱮᱱᱟᱜ ᱟᱠᱟᱫᱟ, ᱚᱱᱟ ᱫᱚ ᱴᱚᱸᱰᱟᱝ ᱧᱚᱜ ᱜᱮᱭᱟ᱾ ᱥᱮᱨᱢᱟ ᱡᱟᱹᱲᱤ ᱵᱮᱥ ᱠᱚᱡ ᱛᱮ ᱵᱟᱝ ᱦᱩᱭ ᱞᱮᱱᱠᱷᱟᱱ ᱪᱟᱥᱵᱟᱥ ᱠᱚ ᱵᱟᱝ ᱦᱩᱭᱩᱜᱼᱟ᱾ ᱡᱟᱦᱟᱸ ᱠᱷᱟᱹᱛᱤᱨ ᱛᱮ ᱟᱹᱰᱤ ᱢᱟᱲᱟᱝ ᱨᱮ, ᱛᱤᱦᱤᱧ ᱠᱷᱚᱱ ᱢᱚᱴᱟᱢᱩᱴᱤ 35 ᱵᱚᱪᱷᱚᱨ ᱞᱟᱦᱟ ᱨᱮ, ᱜᱚ ᱵᱟᱵᱟ ᱚᱸᱰᱮ ᱠᱤᱱ ᱪᱟᱞᱟᱣ ᱞᱮᱱᱟ ᱱᱟᱢᱟᱞ ᱠᱟᱹᱢᱤ᱾ ᱟᱫᱚ ᱤᱧ ᱫᱚ ᱚᱱᱛᱮ ᱨᱮᱜᱮᱧ ᱦᱟᱨᱟ ᱵᱩᱨᱩ ᱟᱠᱟᱱ ᱛᱟᱵᱚᱱᱟ, ᱦᱮᱸ ᱥᱮ᱾ ᱟᱹᱰᱤ ᱟᱹᱰᱤ ᱥᱟᱨᱦᱟᱣ ᱜᱚᱢᱠᱮ, ᱟᱭᱟᱜ ᱩᱯᱨᱩᱢ ᱞᱟᱹᱭ ᱠᱷᱟᱹᱛᱤᱨ᱾ ᱟᱪᱪᱷᱟ, ᱟᱵᱮᱱᱟᱜ ᱛᱷᱚᱲᱟ ᱩᱯᱨᱩᱢ ᱵᱮᱱ ᱞᱟᱹᱭ ᱛᱟᱵᱮᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱪᱟᱸᱫᱽᱢᱩᱱᱤ ᱵᱮᱥᱨᱟ᱾ ᱟᱨ ᱟᱞᱮ ᱚᱲᱟᱜ ᱫᱚ ᱦᱩᱭᱩᱜ ᱠᱟᱱᱟ ᱢᱚᱞᱞᱟᱨᱯᱩᱨ, ᱢᱟᱞᱚᱧᱪᱤ, ᱟᱞᱮ ᱟᱹᱛᱩ ᱫᱚ᱾ ᱟᱪᱪᱷᱟ, ᱟᱨ ᱱᱩᱭ, ᱵᱤᱨᱵᱷᱩᱢ ᱰᱤᱥᱴᱨᱤᱠᱴ ᱨᱮᱱ᱾ ᱵᱤᱨᱵᱷᱩᱢ? ᱦᱳᱭ, ᱵᱤᱨᱵᱷᱩᱢ ᱰᱤᱥᱴᱨᱤᱠᱴ ᱨᱮᱱ᱾ ᱛᱚ, ᱛᱤᱦᱤᱧ ᱱᱚᱣᱟ ᱦᱟᱥᱟᱯᱟᱲᱦᱤ ᱥᱠᱩᱞ ᱰᱟᱹᱦᱤ ᱨᱮ ᱥᱚᱦᱚᱨ ᱥᱮᱴᱮᱨ ᱞᱮᱱ, ᱡᱟᱦᱟᱸ ᱫᱚ ᱟᱪᱪᱷᱟ, ᱟᱵᱤᱱᱟᱜ ᱚᱨᱠᱮᱥᱴᱟᱨ ᱨᱮᱱᱟᱜ ᱧᱩᱛᱩᱢ ᱫᱚ ᱪᱮᱫ ᱛᱟᱦᱮᱸ ᱠᱟᱱᱟ? ᱚᱨᱠᱮᱥᱴᱟᱨ ᱯᱟᱨᱥᱚᱱᱟᱞ ᱵᱷᱟᱵᱮ ᱫᱚ ᱞᱟᱹᱭ ᱜᱟᱱᱚᱜᱼᱟ, ᱚᱱᱟ ᱫᱚ ᱢᱩᱨᱢᱩ ᱢᱟᱹᱫᱟᱹᱲᱤᱭᱟᱹ ᱚᱨᱠᱮᱥᱴᱟᱨ, ᱡᱟᱦᱟᱸ ᱫᱚ ᱱᱚᱛᱮ ᱫᱚ ᱠᱷᱩᱵ ᱠᱚᱢ ᱜᱮᱞᱮ ᱦᱤᱡᱩᱜᱼᱟ᱾ ᱢᱟᱱᱮ ᱟᱵᱚᱣᱟᱜ ᱦᱚᱸᱛᱚ ᱵᱟᱨᱭᱟ ᱵᱷᱟᱜᱽ ᱢᱮᱱᱟᱜ ᱟᱠᱟᱫᱟ, ᱢᱤᱫᱴᱮᱱ ᱫᱚ ᱡᱟᱦᱟᱸ ᱫᱩᱢᱠᱟᱹ ᱨᱟᱦᱟ, ᱟᱨ ᱱᱚᱛᱮ ᱫᱚ ᱡᱟᱦᱟᱸ ᱢᱤᱫᱴᱮᱱ ᱡᱟᱦᱟᱸ ᱯᱩᱨᱩᱞᱤᱭᱟᱹ ᱵᱟᱸᱠᱩᱲᱟ ᱠᱟᱱ, ᱱᱚᱛᱮᱱᱟᱜ ᱡᱟᱦᱟᱸ ᱩᱲᱤᱥᱥᱟ ᱨᱟᱦᱟ ᱛᱮ ᱡᱟᱦᱟᱸ ᱢᱮᱱᱟᱜ ᱟᱠᱟᱫ᱾ ᱟᱫᱚ ᱚᱱᱟ ᱦᱚᱛᱮᱡ ᱛᱮ ᱟᱞᱮ ᱫᱚ ᱦᱟᱱᱛᱮ ᱜᱮ ᱰᱷᱮᱨ ᱞᱮ ᱯᱨᱳᱜᱨᱟᱢᱟ, ᱡᱟᱦᱟᱸ ᱫᱚ ᱟᱪᱪᱷᱟ, ᱦᱮᱸ, ᱠᱟᱹᱴᱤᱡ ᱞᱤᱧ ᱠᱩᱠᱞᱤ ᱡᱚᱝ ᱵᱮᱱᱟ, ᱛᱮᱦᱮᱧ ᱫᱚ ᱚᱠᱟ ᱚᱨᱠᱮᱥᱴᱟᱨ ᱯᱟᱥᱴᱟ ᱥᱮᱱ ᱠᱷᱚᱱ ᱥᱚᱦᱚᱨ ᱥᱮᱴᱮᱨ ᱞᱮᱱᱟ? ᱛᱮᱦᱮᱧᱟᱜ ᱚᱨᱠᱮᱥᱴᱟᱨ ᱧᱩᱛᱩᱢ ᱫᱚ ᱦᱟᱸᱜ ᱵᱷᱩᱴᱩᱜ ᱵᱟᱦᱟ ᱚᱨᱠᱮᱥᱴᱟᱨ᱾ ᱟᱫᱚ ᱩᱱᱠᱩ ᱠᱚ ᱱᱮᱣᱛᱟ ᱞᱮᱫ ᱞᱤᱧᱟ, ᱦᱮᱸ ᱥᱮ᱾ ᱱᱩᱠᱩ ᱥᱚᱸᱜᱮ ᱦᱚᱸ ᱩᱯᱨᱩᱢ ᱠᱚᱫᱚ ᱦᱟᱸᱜ ᱵᱟᱹᱱᱩᱜ ᱟᱠᱟᱫᱟ᱾ ᱱᱚᱸᱰᱮ ᱜᱮ ᱛᱮᱦᱮᱧ ᱡᱚᱛᱚ ᱦᱚᱲ ᱞᱮ ᱩᱯᱨᱩᱢ ᱮᱱᱟ, ᱟᱹᱰᱤ ᱢᱚᱡᱽ ᱵᱩᱡᱷᱟᱹᱣ ᱮᱱᱟ, ᱡᱚᱛᱚ ᱠᱚᱜᱮ ᱟᱹᱰᱤ ᱢᱚᱡᱽ ᱵᱩᱡᱷᱟᱹᱣ ᱦᱩᱭᱱᱟ᱾ ᱟᱹᱰᱤ ᱟᱹᱰᱤ ᱥᱟᱨᱦᱟᱣ᱾ ᱜᱚᱢᱠᱮ, ᱟᱵᱮᱱ ᱴᱷᱮᱱ ᱱᱚᱣᱟ ᱠᱟᱹᱴᱤᱡ ᱞᱤᱧ ᱠᱩᱠᱞᱤ ᱞᱤᱧ ᱠᱷᱚᱡᱚᱜᱼᱟ ᱡᱮ ᱱᱚᱜᱼᱚᱭ ᱟᱵᱮᱱ ᱫᱷᱟᱹᱨᱛᱤ ᱡᱟᱠᱟᱛ ᱨᱮᱵᱮᱱ ᱫᱟᱬᱟᱱ ᱠᱟᱱᱟ, ᱟᱵᱮᱱ ᱵᱮᱱ ᱨᱟᱹᱥᱠᱟᱹ ᱦᱚᱪᱚᱭᱮᱫ ᱠᱚᱣᱟ, ᱟᱵᱮᱱᱟᱜ ᱠᱟᱛᱷᱟ ᱜᱟᱞᱟᱝ ᱨᱮᱱᱟᱜ ᱥᱠᱤᱞ ᱥᱮ ᱟᱵᱮᱱᱟᱜ ᱵᱚᱰᱤ ᱞᱮᱝᱜᱩᱭᱮᱡᱽ ᱨᱮᱱᱟᱜ ᱡᱟᱦᱟᱸ ᱦᱟᱵ ᱵᱷᱟᱵ ᱧᱮᱞᱛᱮ ᱟᱹᱰᱤ ᱜᱟᱱ ᱦᱚᱲ ᱟᱵᱮᱱ ᱠᱚ ᱯᱷᱮᱱ ᱟᱠᱟᱱᱟ᱾ ᱛᱚ ᱱᱚᱣᱟ ᱟᱵᱮᱱᱟᱜ ᱯᱨᱳᱜᱨᱟᱢ ᱞᱤᱧ ᱧᱮᱞ ᱠᱮᱜᱼᱟ ᱡᱮ ᱟᱵᱮᱱ ᱥᱟᱶᱛᱟ ᱥᱚᱢᱟᱡᱽ ᱨᱮᱱᱟᱜ ᱠᱟᱛᱷᱟ ᱦᱚᱸ ᱟᱹᱰᱤ ᱡᱳᱨ ᱵᱮᱱ ᱥᱟᱵ ᱨᱟᱠᱟᱵ ᱞᱟᱹᱜᱤᱫᱚᱜ ᱠᱟᱱᱟ᱾ ᱢᱮᱱᱠᱷᱟᱱ ᱱᱚᱜᱼᱚᱭ ᱡᱮ ᱟᱵᱚ ᱱᱤᱛᱚᱜ ᱫᱷᱟᱹᱨᱛᱤ ᱡᱟᱠᱟᱛ ᱨᱮ ᱟᱹᱰᱤ ᱜᱟᱱ ᱦᱚᱲ ᱠᱚ ᱛᱟᱨᱟᱞ ᱵᱟᱥᱟᱞ ᱟᱠᱟᱱᱟ, ᱡᱟᱦᱟᱸ ᱫᱚ ᱨᱟᱹᱥᱠᱟᱹᱭᱮᱫᱼᱟ ᱠᱚ ᱡᱟᱦᱟᱸ ᱡᱟᱭᱜᱟ ᱨᱮ, ᱚᱸᱰᱮ ᱢᱟ ᱜᱟᱫᱮᱞ ᱜᱟᱫᱮᱞ, ᱢᱮᱱᱠᱷᱟᱱ ᱡᱟᱦᱟᱸ ᱨᱮ ᱟᱵᱚᱣᱟᱜ ᱫᱷᱚᱨᱚᱢ ᱠᱚᱨᱚᱢ ᱞᱟᱭ ᱞᱟᱠᱪᱟᱨ ᱱᱚᱝᱠᱟᱱᱟᱜ ᱡᱟᱦᱟᱸ ᱡᱩᱢᱤᱫ ᱨᱮᱱᱟᱜ ᱡᱟᱦᱟᱸ ᱴᱷᱟᱶ ᱥᱮ ᱡᱟᱦᱟᱸ ᱢᱤᱫᱴᱮᱱ ᱚᱸᱰᱮ ᱫᱚᱨᱵᱟᱨ, ᱡᱟᱦᱟᱸ ᱢᱤᱫᱴᱮᱱ ᱢᱟᱹᱰᱟᱹᱭ ᱡᱟᱣᱨᱟ ᱦᱩᱭᱩᱜ ᱠᱟᱱᱟ, ᱚᱸᱰᱮ ᱫᱚ ᱚᱠᱚᱭ ᱦᱚᱲ ᱦᱚᱸ ᱵᱟᱠᱚ ᱥᱮᱴᱮᱨᱚᱜ ᱠᱟᱱᱟ᱾ ᱛᱚ ᱱᱚᱝᱠᱟ ᱞᱮᱠᱟᱛᱮ ᱟᱵᱮᱱ ᱫᱷᱟᱹᱨᱛᱤ ᱡᱟᱠᱟᱛ ᱵᱮᱱ ᱫᱟᱬᱟᱱ ᱠᱟᱱᱟ, ᱱᱤᱛᱚᱜ ᱡᱟᱦᱟᱸ ᱫᱚ ᱫᱷᱚᱨᱚᱢ ᱞᱮᱠᱟᱛᱮ ᱡᱟᱦᱟᱸ ᱵᱚᱱ ᱧᱮᱞᱮᱜᱼᱟ, ᱡᱟᱦᱟᱸ ᱫᱚ ᱥᱟᱹᱨᱤᱜ ᱠᱟᱱᱟ ᱠᱚ, ᱥᱟᱨᱱᱟᱜ ᱠᱟᱱᱟ ᱠᱚ, ᱟᱹᱫᱤᱵᱟᱹᱥᱤ, ᱵᱤᱫᱤᱱ, ᱤᱱᱰᱤᱡᱤᱱᱟᱥ, ᱱᱚᱝᱠᱟ ᱟᱭᱢᱟ ᱫᱷᱚᱨᱚᱢ ᱠᱚ ᱞᱟᱹᱭᱮᱜᱼᱟ᱾ ᱛᱚ ᱟᱵᱮᱱ ᱱᱚᱣᱟ ᱫᱷᱚᱨᱚᱢ ᱵᱟᱠᱷᱨᱟᱛᱮ ᱟᱵᱮᱱ ᱫᱚ ᱚᱠᱟ ᱞᱮᱠᱟ ᱥᱟᱸᱫᱮᱥ ᱵᱮᱱ ᱮᱢ ᱥᱟᱱᱟᱭᱮᱫ ᱠᱚᱣᱟ? ᱨᱟᱹᱥᱠᱟᱹ ᱡᱚᱜᱚᱛ ᱢᱟ ᱟᱵᱮᱱ ᱢᱟ ᱟᱹᱰᱤ ᱜᱟᱱ ᱵᱮᱱ ᱮᱰᱵᱷᱟᱱᱥ ᱟᱠᱟᱱᱟ, ᱦᱚᱲ ᱠᱚ ᱩᱨᱩᱢ ᱵᱮᱱᱟ᱾ ᱛᱚ ᱦᱟᱯᱮᱱ ᱫᱤᱱ ᱨᱮᱱ ᱦᱚᱱ ᱜᱟᱲᱟ ᱠᱚ ᱞᱟᱹᱜᱤᱫ ᱛᱮ, ᱦᱟᱯᱮᱱ ᱫᱤᱱ ᱨᱮᱱ ᱯᱚᱯᱚᱝᱲᱟ ᱠᱚ ᱞᱟᱹᱜᱤᱫ ᱛᱮ ᱫᱷᱚᱨᱚᱢ ᱤᱫᱤ ᱠᱟᱛᱮ, ᱦᱟᱥᱟ ᱵᱷᱟᱥᱟ ᱠᱚ ᱤᱫᱤ ᱠᱟᱛᱮ ᱟᱵᱮᱱᱟᱜ ᱪᱤᱱᱛᱟᱹ ᱵᱷᱟᱵᱽᱱᱟ ᱫᱚ ᱚᱠᱟ ᱞᱮᱠᱟ? ᱡᱚᱛᱚ ᱠᱷᱚᱱ ᱢᱟᱲᱟᱝ ᱫᱚ ᱱᱤᱭᱟᱹᱜᱤᱧ ᱞᱟᱹᱭ ᱛᱟᱵᱚᱱᱟ, ᱢᱮᱱ ᱵᱮᱯᱟᱨ ᱡᱟᱦᱟᱸ ᱛᱤᱱᱟᱹᱜ ᱟᱵᱚ ᱥᱴᱮᱴ ᱨᱮ ᱢᱮᱱᱟᱜ ᱟᱠᱟᱫ ᱵᱚᱱ, ᱩᱲᱤᱥᱥᱟ ᱦᱳᱠ, ᱱᱟᱛᱮ ᱟᱥᱟᱢ ᱦᱳᱠ, ᱥᱮ ᱡᱷᱟᱲᱠᱷᱚᱸᱰ, ᱵᱤᱦᱟᱨ, ᱟᱵᱚ ᱵᱮᱝᱜᱚᱞ ᱯᱚᱱᱚᱛ ᱦᱚᱸ, ᱢᱟᱱᱮ ᱟᱵᱚ ᱩᱱ ᱥᱚᱢᱚᱭ ᱨᱮᱜᱮ ᱟᱯᱱᱟᱨᱟᱜ ᱛᱮ ᱡᱚᱛᱚ ᱠᱤᱪᱷᱩ ᱵᱚᱱ ᱠᱚᱨᱟᱣ ᱫᱟᱲᱮᱭᱟᱜᱼᱟ᱾ ᱤᱧᱟᱹᱜ ᱵᱮᱠᱛᱤᱜᱚᱛᱚ ᱢᱚᱛ ᱠᱟᱱᱟ ᱱᱚᱣᱟ ᱫᱚ᱾ ᱯᱨᱚᱛᱷᱚᱢ ᱫᱚ ᱦᱩᱭᱩᱜ ᱠᱟᱱᱟ ᱥᱤᱠᱠᱷᱟ᱾ ᱥᱤᱠᱠᱷᱟ ᱜᱮᱭ ᱟᱹᱜᱩᱭᱟ ᱡᱚᱛᱚ ᱠᱤᱪᱷᱩ᱾ ᱟᱵᱚ ᱡᱟᱦᱟᱸ ᱵᱚᱱ ᱯᱟᱲᱦᱟᱜ ᱠᱟᱱᱟ, ᱚᱱᱟ ᱫᱚ ᱡᱚᱛᱚ ᱮᱴᱟᱜ ᱦᱚᱲᱟᱜ ᱵᱚᱱ ᱯᱟᱲᱦᱟᱣ ᱮᱫᱟ᱾ ᱵᱮᱝᱜᱚᱞ ᱨᱮᱱ ᱵᱟᱝᱞᱟ ᱛᱮᱵᱚᱱ ᱯᱟᱲᱦᱟᱜ ᱠᱟᱱᱟ, ᱵᱤᱦᱟᱨ, ᱡᱷᱟᱲᱠᱷᱚᱸᱰ ᱦᱤᱱᱫᱤ ᱛᱮᱠᱚ ᱯᱟᱲᱦᱟᱜ ᱠᱟᱱ ᱛᱟᱵᱚᱱᱟ, ᱩᱲᱤᱥᱥᱟ ᱨᱮᱱ ᱩᱲᱤᱭᱟᱹ ᱛᱮᱠᱚ ᱯᱟᱲᱦᱟᱜ ᱠᱟᱱᱟ, ᱟᱨ ᱱᱟᱛᱮ ᱟᱥᱟᱢ ᱨᱮᱱ ᱚᱥᱚᱢᱤᱥ ᱛᱮᱠᱚ ᱯᱟᱲᱦᱟᱜ ᱠᱟᱱᱟ᱾ ᱛᱟᱨ ᱢᱟᱱᱮ ᱪᱮᱫ? ᱟᱵᱚᱣᱟᱜ ᱡᱟᱦᱟᱸ ᱞᱟᱭᱼᱞᱟᱠᱪᱟᱨ ᱠᱟᱱᱟ, ᱦᱮᱸ ᱥᱮ, ᱟᱵᱚ ᱫᱚ ᱚᱱᱟ ᱫᱚ ᱯᱟᱲᱦᱟᱣ ᱛᱟᱞᱟ ᱛᱮᱫᱚ ᱵᱟᱵᱚᱱ ᱟᱞᱳᱪᱚᱱᱟᱭᱮᱫᱟ᱾ ᱛᱚ ᱟᱵᱚ ᱫᱚ ᱩᱱᱟᱹᱜ ᱫᱤᱱ ᱜᱮ ᱪᱷᱤᱛᱤ ᱵᱤᱛᱤ ᱵᱚᱱ ᱛᱟᱦᱮᱱᱟ, ᱡᱟᱦᱟᱸ ᱛᱤᱱᱟᱹᱜ ᱫᱤᱱ ᱟᱵᱚᱣᱟᱜ ᱡᱟᱦᱟᱸ ᱟᱭᱳ ᱟᱲᱟᱝ ᱠᱟᱱ, ᱡᱟᱦᱟᱸ ᱚᱞᱪᱤᱠᱤ ᱠᱟᱱ, ᱟᱵᱚᱨᱮᱱ ᱡᱟᱦᱟᱸᱭ ᱫᱟᱨᱟᱭ ᱠᱟᱱ ᱨᱮᱱ ᱯᱚᱯᱚᱱᱰᱟ ᱠᱚ ᱡᱟᱦᱟᱸᱭ ᱢᱮᱱᱟᱜ ᱟᱠᱟᱫ ᱠᱚ, ᱩᱱᱠᱩ ᱡᱩᱫᱤ ᱚᱱᱟ ᱵᱟᱵᱚᱱ ᱥᱮᱬᱟ ᱦᱚᱪᱚ ᱫᱟᱲᱮᱭᱟᱠᱚᱣᱟ, ᱵᱟᱵᱚᱱ ᱡᱩᱢᱤᱫ ᱦᱚᱪᱚ ᱫᱟᱲᱮᱭᱟᱠᱚᱣᱟ ᱯᱟᱲᱦᱟᱜ ᱛᱟᱞᱟᱛᱮ, ᱛᱟᱦᱚᱞᱮ ᱫᱚ ᱱᱚᱝᱠᱟ ᱜᱮᱵᱚᱱ ᱛᱟᱦᱮᱱᱟ ᱟᱵᱚ ᱫᱚ᱾ ᱢᱮᱱ ᱡᱤᱱᱤᱥ ᱦᱩᱭᱩᱜ ᱠᱟᱱᱟ ᱟᱵᱚᱣᱟᱜ ᱥᱤᱠᱠᱷᱟ ᱠᱟᱱ ᱜᱮᱭᱟ ᱟᱥᱚᱞ ᱫᱚ, ᱥᱤᱠᱠᱷᱟ ᱜᱮ ᱦᱩᱭᱩᱜ ᱠᱟᱱᱟ ᱢᱮᱨᱩᱫᱚᱱᱰᱚ᱾ ᱚᱱᱟ ᱦᱚᱛᱮᱡ ᱛᱮ ᱛᱤᱱᱟᱹᱜ ᱫᱤᱱ ᱢᱟᱱᱮ ᱟᱵᱚᱨᱮᱱ 100% ᱠᱚᱲᱟ ᱠᱩᱲᱤ ᱟᱵᱚ ᱥᱟᱱᱛᱟᱲ ᱛᱮ ᱵᱟᱠᱚ ᱯᱟᱲᱦᱟᱜᱼᱟ, ᱩᱱᱟᱹᱜ ᱫᱤᱱ ᱫᱚ ᱱᱚᱝᱠᱟ ᱜᱮ ᱦᱟᱸᱰᱮ ᱱᱟᱰᱮ ᱵᱚᱱ ᱛᱟᱦᱮᱱᱟ᱾ ᱡᱮ ᱦᱤᱞᱳᱜ 100% ᱠᱚ ᱯᱟᱲᱦᱟᱜ ᱛᱟᱵᱚᱱᱟ, 100 ᱵᱷᱟᱜᱽ ᱨᱮᱱ 100 ᱵᱷᱟᱜᱽ ᱠᱚᱲᱟ ᱠᱩᱲᱤ, ᱩᱱ ᱥᱚᱢᱚᱭ ᱫᱚᱯᱮ ᱧᱮᱞᱟ ᱱᱤᱡᱮ ᱱᱤᱡᱮ ᱛᱮᱜᱮ ᱢᱤᱫᱴᱮᱱ ᱡᱩᱢᱤᱫ ᱫᱚ ᱦᱤᱡᱩᱜ ᱛᱟᱵᱚᱱᱟ᱾ ᱜᱚᱢᱠᱮ, ᱟᱹᱰᱤ ᱟᱹᱰᱤ ᱥᱟᱨᱦᱟᱣ᱾ ᱱᱚᱰᱮ ᱠᱟᱹᱴᱤᱡ ᱞᱤᱧ ᱠᱩᱞᱤ ᱧᱚᱜ ᱵᱮᱱᱟ, ᱡᱟᱭᱦᱳᱠ, ᱟᱵᱮᱱ ᱛᱮᱞᱟ ᱮᱢ ᱨᱮᱱᱟᱜ ᱪᱮᱥᱴᱟᱭ ᱵᱮᱱ᱾ ᱦᱚᱸᱜᱼᱚᱭ ᱡᱮ ᱩᱱᱟᱹᱜ ᱜᱟᱱ ᱫᱷᱚᱨᱚᱢ ᱠᱚ ᱢᱮᱱᱮᱜᱼᱟ, ᱟᱫᱚ ᱚᱱᱟ ᱫᱷᱚᱨᱚᱢ ᱢᱩᱫᱽᱨᱮ ᱟᱵᱮᱱ ᱫᱚ ᱢᱟᱱᱮ ᱚᱠᱟᱴᱟᱜ ᱫᱷᱚᱨᱚᱢ ᱚᱠᱟ ᱞᱮᱠᱟᱛᱮ ᱵᱮᱱ ᱵᱤᱪᱟᱹᱨ ᱞᱟᱹᱜᱤᱫᱚᱜ ᱠᱟᱱᱟ ᱡᱮ ᱱᱚᱝᱠᱟ ᱵᱷᱟᱵᱽᱛᱮ ᱚᱠᱟᱴᱟᱜ ᱫᱷᱚᱨᱚᱢ ᱥᱟᱠᱥᱮᱥᱚᱜᱼᱟ ᱥᱮ ᱪᱮᱫ ᱞᱮᱠᱟ ᱵᱷᱟᱵᱽᱛᱮ ᱪᱤᱠᱟᱹᱜᱼᱟ? ᱱᱚᱣᱟ ᱫᱷᱚᱨᱚᱢ ᱤᱫᱤ ᱠᱟᱛᱮ ᱡᱟᱦᱟᱸ ᱧᱩᱛᱩᱢ ᱟᱠᱟᱱ, ᱚᱱᱟ ᱠᱚ ᱤᱫᱤ ᱠᱟᱛᱮ ᱪᱮᱫ ᱵᱮᱱ ᱢᱮᱱ ᱥᱟᱱᱟᱭᱮᱫ ᱵᱮᱱᱟ? ᱟᱵᱮᱱ ᱫᱚ ᱚᱠᱟᱴᱟᱜ ᱵᱮᱱ ᱥᱟᱯᱳᱨᱴᱟ ᱥᱮ ᱚᱱᱟ ᱠᱚ ᱤᱫᱤ ᱠᱟᱛᱮ ᱪᱮᱫ ᱵᱮᱱ ᱢᱮᱱᱟ? ᱟᱪᱪᱷᱟ, ᱥᱟᱯᱳᱨᱴ ᱞᱮᱠᱟ ᱢᱟ ᱦᱟᱸᱜ ᱥᱮᱨᱚᱠᱚᱢ ᱫᱚ ᱚᱠᱟᱴᱟᱜ ᱦᱚᱸ ᱥᱟᱯᱳᱨᱴ ᱫᱚ ᱵᱟᱝ ᱦᱩᱭᱩᱜ ᱠᱟᱱᱟ᱾ ᱛᱚᱵᱮ ᱚᱞ ᱵᱤᱞ ᱨᱮᱫᱚ ᱱᱤᱥᱪᱳᱭ ᱢᱮᱱᱟᱜ ᱟᱠᱟᱫ ᱛᱟᱵᱚᱱ ᱜᱮᱭᱟ, ᱪᱮᱫᱟᱜ ᱥᱮ ᱟᱹᱰᱤ ᱢᱟᱨᱟᱝ ᱢᱟᱨᱟᱝ ᱦᱚᱲ ᱠᱚ ᱢᱮᱱᱟᱜ ᱟᱠᱟᱫ ᱠᱚᱣᱟ᱾ ᱟᱨ ᱱᱚᱣᱟ ᱫᱷᱚᱨᱚᱢ ᱞᱤᱭᱮ ᱫᱚ ᱤᱧᱤᱧ ᱞᱟᱹᱭ ᱞᱮᱠᱷᱟᱱ ᱚᱱᱟ ᱫᱚ ᱢᱟᱱᱮ ᱵᱟᱝ ᱡᱩᱛᱩᱜᱼᱟ, ᱪᱮᱫᱟᱜ ᱥᱮ ᱟᱹᱰᱤᱧ ᱦᱩᱰᱤᱧ ᱜᱮᱛᱟᱵᱚᱱᱟ ᱱᱚᱣᱟ ᱫᱤᱠ ᱫᱤᱭᱮ ᱫᱚ, ᱦᱮᱸ ᱥᱮ᱾ ᱮᱱᱛᱮ ᱨᱮᱦᱚᱸ ᱪᱮᱫ ᱤᱧ ᱢᱮᱱᱟ, ᱱᱚᱣᱟ ᱫᱚ ᱟᱵᱚᱨᱮᱱ ᱜᱩᱨᱩ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ, ᱥᱟᱶᱛᱮ ᱠᱚᱵᱤ ᱜᱩᱨᱩ ᱢᱮᱱᱟᱭ ᱟᱠᱟᱫᱮᱭᱟ ᱥᱟᱹᱫᱷᱩ ᱨᱟᱢᱪᱟᱸᱫᱽ ᱢᱩᱨᱢᱩ᱾ ᱱᱩᱠᱩ ᱠᱚᱣᱟᱜ ᱦᱚᱸ ᱢᱤᱫ ᱵᱟᱨ ᱠᱟᱛᱷᱟ ᱧᱮᱞ ᱤᱫᱤ ᱦᱩᱭᱩᱜ ᱛᱟᱵᱚᱱᱟ, ᱪᱮᱫᱟᱜ ᱥᱮ ᱩᱱᱠᱩ ᱫᱚ ᱪᱟᱸᱫᱳ ᱵᱚᱸᱜᱟ ᱵᱟᱨᱟᱵᱟᱨᱤ ᱦᱚᱲ ᱠᱟᱱᱟ ᱵᱚᱱ᱾ ᱱᱤᱥᱪᱳᱭ ᱩᱱᱠᱩᱣᱟᱜ ᱡᱟᱦᱟᱸ ᱪᱮᱫ ᱯᱟᱲᱦᱟᱣ ᱨᱮ ᱱᱤᱥᱪᱳᱭ ᱢᱤᱫᱴᱮᱱ ᱫᱷᱚᱨᱚᱢ ᱨᱮᱱᱟᱜ ᱠᱟᱛᱷᱟ ᱦᱚᱸ ᱩᱞᱞᱮᱠᱷ ᱢᱮᱱᱟᱜ ᱟᱠᱟᱫᱟ, ᱦᱮᱸ ᱥᱮ᱾ ᱛᱚᱵᱮ ᱤᱧ ᱫᱩᱧ ᱢᱚᱱᱮᱭᱟ ᱚᱱᱟᱨᱮ ᱡᱩᱫᱤ ᱡᱟᱦᱟᱸ ᱪᱮᱫ ᱩᱞᱞᱮᱠᱷ ᱛᱟᱦᱮᱸ ᱞᱮᱱᱠᱷᱟᱱ ᱟᱵᱚ ᱱᱚᱝᱠᱟ ᱵᱟᱝ ᱞᱟᱹᱲᱦᱟᱹᱭ ᱠᱟᱛᱮᱫ ᱚᱱᱟ ᱫᱷᱚᱨᱚᱢ ᱜᱮ ᱯᱟᱸᱡᱟ ᱫᱚ ᱫᱚᱨᱠᱟᱨ ᱠᱟᱱ ᱛᱟᱵᱚᱱᱟ᱾ ᱚᱱᱟ ᱫᱚ ᱤᱧᱟᱹᱜ ᱵᱮᱠᱛᱤᱜᱚᱛᱚ ᱢᱚᱛ᱾ ᱟᱨᱚ ᱚᱱᱠᱟᱱ ᱠᱚ ᱢᱮᱱᱟᱜ ᱟᱠᱟᱫ ᱠᱚᱣᱟ ᱥᱤᱠᱠᱷᱤᱛᱚ ᱦᱚᱲ, ᱤᱧ ᱢᱟ ᱫᱷᱚᱨᱚᱢ ᱨᱮᱱᱟᱜ ᱫᱚ ᱪᱮᱫ ᱜᱮ ᱵᱟᱹᱧ ᱵᱟᱲᱟᱭ ᱛᱟᱵᱚᱱᱟ᱾ ᱛᱚᱵᱮ ᱚᱱᱟ ᱫᱚ ᱢᱤᱫᱴᱮᱱ ᱵᱮᱠᱛᱤᱜᱚᱛᱚ, ᱢᱟᱱᱮ ᱪᱮᱫ ᱢᱮᱱᱟ, ᱵᱷᱟᱨᱚᱛᱤᱭᱚ ᱱᱟᱜᱚᱨᱤᱠ ᱦᱚᱛᱮᱡ ᱛᱮ ᱚᱱᱟ ᱫᱚ ᱤᱧᱟᱹᱜ ᱢᱚᱛ ᱤᱧ ᱞᱟᱹᱭᱮᱜᱼᱟ᱾ ᱤᱧ ᱫᱚ ᱵᱟᱹᱧ ᱢᱮᱱᱫᱟ ᱡᱮ ᱚᱱᱟ ᱫᱷᱚᱨᱚᱢ ᱜᱮᱵᱚᱱ ᱯᱟᱸᱡᱟᱭ ᱢᱟ, ᱚᱱᱟ ᱫᱚ ᱵᱟᱹᱧ ᱢᱮᱱᱟ ᱛᱤᱥ ᱦᱚᱸ᱾ ᱵᱮᱠᱛᱤᱜᱚᱛᱚ ᱤᱧᱟᱹᱜ ᱫᱚ ᱢᱚᱛ ᱠᱟᱱ ᱛᱤᱧᱟᱹ᱾ ᱴᱷᱤᱠ ᱜᱮᱭᱟ? ᱢᱩᱪᱟᱹᱫ ᱨᱮ ᱱᱚᱣᱟ ᱜᱮᱞᱤᱧ ᱠᱩᱞᱤ ᱵᱮᱱᱟ, ᱱᱚᱜᱼᱚᱭ ᱡᱮ ᱟᱵᱮᱱ ᱡᱟᱦᱟᱸ ᱫᱷᱟᱹᱨᱛᱤ ᱡᱟᱠᱟᱛ ᱨᱮᱱ ᱦᱚᱲ ᱡᱟᱦᱟᱸ ᱞᱮᱠᱟ ᱠᱚ ᱩᱨᱩᱢᱮᱫ ᱵᱮᱱᱟ, ᱡᱟᱦᱟᱸ ᱰᱟᱦᱟᱨ ᱛᱮ ᱟᱵᱮᱱᱟᱜ ᱡᱤᱱᱫᱮᱜᱤ ᱨᱮᱱᱟᱜ ᱛᱟᱲᱟᱢ ᱰᱟᱦᱟᱨ ᱡᱟᱦᱟᱸ ᱚᱨᱠᱮᱥᱴᱟᱨ ᱡᱚᱜᱚᱛ ᱨᱮᱵᱮᱱ ᱦᱮᱡ ᱮᱱᱟ, ᱱᱚᱣᱟ ᱠᱟᱹᱴᱤᱡ ᱠᱷᱟᱴᱚ ᱢᱟᱪᱷᱟ ᱛᱮᱵᱮᱱ ᱞᱟᱹᱭᱟ, ᱚᱠᱟ ᱞᱮᱠᱟᱛᱮ ᱱᱚᱣᱟ ᱵᱮᱱ ᱠᱩᱥᱤᱭᱟᱫᱟ ᱟᱨ ᱱᱚᱣᱟ ᱨᱮ ᱪᱮᱠᱟᱛᱮᱵᱮᱱ ᱦᱮᱡ ᱮᱱᱟ? ᱱᱚᱣᱟ ᱨᱮᱱᱟᱜ ᱫᱚ ᱟᱹᱰᱤ ᱞᱟᱹᱴᱩ ᱦᱤᱥᱴᱨᱤ ᱢᱮᱱᱟᱜ ᱟᱠᱟᱫᱟ, ᱡᱟᱦᱟᱸ ᱫᱚ ᱦᱩᱰᱤᱧ ᱢᱟᱪᱷᱟ ᱛᱮᱫᱚ ᱵᱟᱝ ᱞᱟᱹᱭ ᱜᱟᱱᱚᱜᱼᱟ, ᱛᱚᱵᱩ ᱦᱩᱰᱤᱧ ᱢᱟᱪᱷᱟ ᱛᱮ ᱱᱟᱥᱮᱱᱟᱜ ᱤᱧ ᱞᱟᱹᱭᱮᱫ ᱛᱟᱵᱚᱱᱟ᱾ ᱢᱟᱲᱟᱝ ᱫᱚ ᱡᱟᱛᱨᱟ ᱡᱚᱜᱚᱛ ᱨᱮ ᱛᱟᱦᱮᱸ ᱦᱩᱭ ᱞᱮᱱᱟ ᱰᱮᱱᱥᱟᱨ ᱦᱤᱥᱟᱹᱵ ᱛᱮ, ᱦᱮᱸ ᱥᱮ᱾ ᱟᱫᱚ ᱩᱱ ᱥᱚᱢᱚᱭ ᱜᱮ ᱚᱸᱰᱮ ᱠᱷᱚᱡ ᱰᱮᱱᱥᱟᱨ ᱦᱤᱥᱟᱹᱵ ᱛᱮ, ᱛᱟᱨᱯᱚᱨ ᱟᱹᱞᱤᱧ ᱫᱚ ᱱᱚᱣᱟ ᱴᱤᱜ ᱴᱚᱲᱚᱜ ᱴᱷᱚᱯᱚᱝ ᱴᱩᱰᱩ, ᱡᱟᱦᱟᱸ ᱫᱚ ᱡᱩᱜᱽ ᱢᱟᱨᱥᱟᱞ ᱚᱯᱮᱨᱟ, ᱚᱱᱟ ᱥᱟᱶᱛᱮ ᱨᱟᱡᱽᱫᱷᱟᱱᱤ ᱚᱯᱮᱨᱟ, ᱱᱚᱣᱟ ᱚᱯᱮᱨᱟ ᱨᱮᱱ ᱰᱮᱱᱥᱟᱨ ᱞᱤᱧ ᱛᱟᱦᱮᱸ ᱠᱟᱱᱟ᱾ ᱟᱫᱚ ᱡᱚᱠᱷᱚᱱ ᱩᱱᱠᱩ ᱡᱟᱦᱟᱸᱭ ᱫᱟᱫᱟ ᱛᱟᱠᱚ ᱮᱝᱠᱟᱨ ᱠᱚ ᱛᱟᱦᱮᱸ ᱠᱟᱱᱟ, ᱢᱟᱡᱷᱮ ᱢᱚᱫᱽᱫᱷᱮ ᱠᱚ ᱮᱵᱥᱮᱱᱴᱟ᱾ ᱟᱨ ᱢᱤᱫ ᱫᱤᱱ ᱱᱚᱝᱠᱟ ᱦᱩᱭ ᱞᱮᱱᱟ, ᱟᱞᱮ ᱥᱩᱨ ᱨᱮᱜᱮ ᱢᱤᱫᱴᱮᱱ ᱚᱨᱠᱮᱥᱴᱟᱨ ᱛᱟᱦᱮᱸ ᱠᱟᱱᱟ, ᱡᱟᱦᱟᱸ ᱨᱮᱫᱚ ᱟᱞᱮᱨᱮᱱ ᱚᱱᱛᱮ ᱨᱮᱱ ᱯᱷᱮᱢᱟᱥ ᱥᱤᱝᱜᱟᱨ ᱥᱴᱮᱯᱷᱟᱱ ᱫᱟᱭ ᱛᱟᱦᱮᱸ ᱠᱟᱱᱟ, ᱟᱨᱚ ᱢᱟᱱᱮ ᱥᱩᱱᱤᱞ ᱫᱟ ᱛᱟᱠᱚ ᱠᱚ ᱛᱟᱦᱮᱸ ᱠᱟᱱᱟ, ᱱᱟᱢᱤ ᱫᱟᱢᱤ ᱥᱤᱝᱜᱟᱨ ᱠᱚ ᱛᱟᱦᱮᱸ ᱠᱟᱱᱟ ᱟᱞᱮ ᱚᱱᱛᱮ ᱨᱮᱱ᱾ ᱟᱨ ᱡᱟᱦᱟᱸᱭ ᱮᱝᱠᱟᱨ ᱫᱟᱫᱟ ᱦᱤᱡᱩᱜ ᱠᱟᱛᱷᱟ ᱛᱟᱦᱮᱸ ᱠᱟᱱᱟ, ᱩᱱᱤ ᱫᱚ ᱵᱟᱭ ᱦᱮᱡ ᱞᱮᱱᱟ᱾ ᱦᱮᱸ ᱥᱮ? ᱟᱫᱚ ᱚᱱᱟ ᱢᱟᱲᱟᱝ ᱨᱮ ᱢᱤᱫ ᱫᱷᱟᱣ ᱥᱴᱮᱯᱷᱟᱱ ᱫᱟ ᱥᱚᱸᱜᱮ ᱠᱷᱟᱴᱚ ᱢᱟᱪᱷᱟ ᱢᱤᱫᱴᱮᱱ ᱤᱧ ᱯᱨᱳᱜᱨᱟᱢ ᱞᱮᱫᱟ, ᱩᱱᱤ ᱱᱟᱥᱮᱱᱟᱜ ᱤᱧᱟᱹᱜ ᱮᱝᱠᱟᱨᱮ ᱧᱮᱞ ᱞᱮᱫ ᱛᱤᱧᱟᱹ᱾ ᱟᱫᱚ ᱩᱱ ᱥᱚᱢᱚᱭ ᱜᱮ ᱡᱟᱦᱟᱸᱭ ᱚᱸᱰᱮ ᱨᱮᱱ ᱢᱮᱱᱮᱡᱟᱨᱮ ᱛᱟᱦᱮᱸ ᱠᱟᱱᱟ ᱚᱱᱟ ᱴᱤᱢ ᱨᱮᱱ, ᱩᱱᱤᱭ ᱢᱮᱛᱟ ᱫᱮᱭᱟ, "ᱛᱮᱦᱮᱧ ᱮᱝᱠᱟᱨ ᱡᱚᱠᱷᱚᱱ ᱵᱟᱭ ᱦᱮᱡ ᱟᱠᱟᱱᱟ, ᱛᱟᱦᱚᱞᱮ ᱱᱩᱭ ᱵᱟᱵᱞᱩ ᱵᱟᱹᱵᱩ ᱛᱮᱦᱮᱧ ᱫᱚ ᱟᱲᱟᱜ ᱟᱭ ᱢᱮ᱾" ᱟᱫᱚ ᱚᱱᱮ ᱡᱮ ᱚᱸᱰᱮ ᱠᱚ ᱟᱲᱟᱜ ᱟᱹᱫᱤᱧ, ᱚᱸᱰᱮ ᱠᱷᱚᱡ ᱜᱤᱧ, ᱦᱚᱲ ᱠᱚ ᱠᱩᱥᱤᱭᱟᱫᱤᱧᱟ᱾ ᱟᱫᱚ ᱚᱸᱰᱮ ᱠᱷᱚᱡ ᱜᱮ ᱟᱨ ᱛᱟᱭᱚᱢ ᱥᱮᱫ ᱫᱚ ᱠᱚᱭᱚᱜ ᱨᱩᱣᱟᱹᱲ ᱫᱚ ᱵᱟᱝ ᱦᱩᱭ ᱟᱠᱟᱱ ᱛᱤᱧᱟᱹ᱾ ᱚᱱᱟᱜᱮ ᱤᱧᱟᱹᱜ ᱴᱟᱨᱱᱤᱝ ᱯᱚᱭᱮᱱᱴ ᱫᱚ ᱠᱟᱱᱟ᱾ ᱢᱩᱪᱟᱹᱫ ᱨᱮ ᱢᱤᱫᱴᱮᱱ ᱞᱤᱧ ᱠᱩᱠᱞᱤ ᱵᱮᱱᱟ, ᱱᱚᱣᱟ ᱜᱮ ᱢᱩᱪᱟᱹᱫ ᱠᱚᱥᱪᱮᱱ᱾ ᱦᱚᱸᱜᱼᱚᱭ ᱡᱮ ᱟᱵᱚ ᱵᱚᱱ ᱧᱮᱞ ᱟᱠᱟᱫᱼᱟ, ᱡᱟᱦᱟᱸ ᱫᱚ ᱚᱱᱟ ᱯᱩᱨᱩᱞᱤᱭᱟᱹ ᱨᱮᱱᱟᱜ ᱡᱟᱦᱟᱸ ᱮᱞᱵᱟᱢ ᱠᱚᱵᱚᱱ ᱧᱮᱞ ᱟᱠᱟᱫᱼᱟ, ᱢᱟᱱᱮ ᱵᱷᱤᱰᱤᱭᱳᱭ ᱩᱫᱩᱜ ᱟᱢᱟ ᱯᱚᱡᱤᱴᱤᱵᱷ, ᱠᱤᱱᱛᱩ ᱡᱩᱫᱤ ᱥᱩᱫᱷᱩ ᱚᱱᱞᱤ ᱯᱷᱚᱨ ᱚᱰᱤᱭᱳᱢ ᱟᱸᱡᱚᱢᱟ, ᱛᱟᱦᱚᱞᱮ ᱠᱷᱟᱱ ᱫᱚ ᱱᱮᱜᱮᱴᱤᱵᱷ ᱵᱩᱡᱩᱜᱼᱟ᱾ ᱟᱵᱮᱱᱟᱜ ᱠᱟᱛᱷᱟ ᱥᱮ ᱟᱵᱮᱱᱟᱜ ᱯᱨᱳᱜᱨᱟᱢ ᱦᱚᱸ ᱚᱱᱠᱟ ᱵᱷᱟᱵᱛᱮ ᱨᱟᱹᱥᱠᱟᱹ ᱵᱩᱡᱩᱜᱼᱟ, ᱢᱮᱱᱠᱷᱟᱱ ᱟᱫᱚᱢ ᱥᱚᱢᱚᱭ ᱢᱟᱭᱤᱱᱰ ᱦᱚᱸ ᱜᱷᱟᱱᱴᱟᱜᱼᱟ ᱡᱮ ᱚᱠᱟ ᱞᱮᱠᱟᱭ ᱢᱮᱱ ᱦᱚᱪᱚᱭᱮᱫᱟ ᱥᱮ ᱪᱮᱫ ᱞᱮᱠᱟᱱ ᱠᱟᱛᱷᱟ ᱠᱟᱱ ᱛᱟᱭᱟ ᱱᱚᱣᱟ ᱠᱚ᱾ ᱟᱪᱪᱷᱟ, ᱱᱚᱣᱟ ᱠᱚ ᱟᱵᱮᱱ ᱯᱨᱚᱵᱞᱮᱢ ᱯᱷᱮᱥ ᱦᱩᱭ ᱠᱟᱱ ᱛᱟᱵᱮᱱᱟ ᱡᱮ ᱱᱚᱝᱠᱟᱱᱟᱜ ᱞᱮᱝᱜᱩᱭᱮᱡᱽ ᱥᱮ ᱱᱚᱝᱠᱟᱱᱟᱜ ᱟᱹᱲᱟᱹ ᱠᱚ ᱤᱫᱤ ᱠᱟᱛᱮᱫ ᱡᱟᱦᱟᱸ ᱠᱚᱨᱮ ᱡᱟᱦᱟᱸ ᱱᱚᱝᱠᱟ ᱟᱵᱮᱱ ᱠᱚ ᱮᱴᱠᱮᱴᱚᱬᱮ ᱵᱟᱲᱟ ᱟᱠᱟᱫ ᱵᱮᱱᱟ? ᱵᱟᱝ, ᱵᱟᱝ, ᱚᱱᱠᱟ ᱫᱚ ᱵᱟᱠᱚ ᱮᱴᱠᱮᱴᱚᱬᱮ ᱟᱠᱟᱫ ᱞᱤᱧᱟ᱾ ᱟᱨ ᱠᱟᱛᱷᱟ ᱨᱮᱱᱟᱜ ᱢᱤᱫᱴᱮᱡ ᱨᱚᱥ ᱵᱟᱝ ᱛᱟᱦᱮᱸ ᱞᱮᱱᱠᱷᱟᱱ ᱥᱤᱵᱤᱞ ᱫᱚ ᱵᱟᱝ ᱟᱹᱭᱠᱟᱹᱜᱼᱟ᱾ ᱥᱚᱡᱷᱮ ᱠᱟᱛᱷᱟ ᱛᱮᱦᱚᱸ ᱠᱚ ᱞᱟᱸᱫᱟᱭ ᱜᱮᱭᱟ ᱦᱚᱲ ᱫᱚ, ᱦᱮᱸ ᱥᱮ? ᱟᱫᱚ ᱥᱚᱡᱷᱮ ᱠᱟᱛᱷᱟ ᱛᱮᱦᱚᱸᱢ ᱵᱩᱡᱷᱟᱹᱣ ᱫᱟᱲᱮᱣᱟᱭᱟ, ᱟᱨ ᱡᱟᱦᱟᱸᱭ ᱡᱩᱫᱤ ᱵᱟᱭ ᱵᱩᱡᱷᱟᱹᱣᱟ, ᱱᱟᱥᱮᱱᱟᱜ ᱵᱟᱸᱠᱟ ᱛᱮᱦᱚᱸ ᱵᱩᱡᱷᱟᱹᱣᱟᱭ ᱦᱩᱭᱩᱜᱼᱟ᱾ ᱵᱟᱠᱚ ᱢᱮᱱᱟ ᱡᱮ ᱜᱷᱤᱢ ᱩᱰᱩᱠ ᱞᱮᱠᱷᱟᱡ ᱥᱚᱡᱷᱮ ᱠᱟᱹᱴᱩᱵ ᱛᱮᱫᱚ ᱵᱟᱝ ᱩᱰᱩᱠᱚᱜᱼᱟ, ᱱᱟᱥᱮᱱᱟᱜ ᱫᱚ ᱵᱟᱸᱠᱟᱭ ᱜᱮ ᱦᱩᱭᱩᱜᱼᱟ᱾ ᱨᱟᱹᱥᱠᱟᱹ ᱴᱷᱤᱠ ᱦᱚᱸ ᱚᱱᱠᱟᱱ ᱡᱤᱱᱤᱥ ᱠᱟᱱ ᱜᱮᱭᱟ, ᱮᱠᱫᱚᱢ ᱯᱩᱨᱟᱹ ᱥᱚᱡᱷᱮ ᱡᱩᱫᱤᱢ ᱞᱟᱹᱭᱟ, ᱚᱱᱟ ᱫᱚ ᱵᱟᱝ ᱡᱩᱛᱩᱜᱼᱟ, ᱱᱟᱥᱮᱱᱟᱜ ᱫᱚ ᱢᱮᱥᱟᱣᱟᱜ ᱜᱮ ᱦᱩᱭᱩᱜᱼᱟ᱾ ᱴᱷᱤᱠ ᱜᱮᱭᱟ? ᱟᱹᱰᱤ ᱟᱹᱰᱤ ᱥᱟᱨᱦᱟᱣ᱾ ᱛᱷᱚᱲᱟ ᱠᱟᱹᱴᱤᱡ, ᱟᱪᱪᱷᱟ, ᱟᱵᱮᱱ ᱠᱟᱹᱴᱤᱡ ᱞᱤᱧ ᱠᱩᱞᱤ ᱧᱚᱜ ᱵᱮᱱᱟ᱾ ᱛᱚ ᱟᱵᱮᱱ ᱫᱚ ᱢᱟᱱᱮ ᱚᱱᱞᱤ ᱯᱷᱚᱨ ᱥᱩᱫᱷᱩ ᱚᱨᱠᱮᱥᱴᱟᱨ, ᱢᱟᱱᱮ ᱪᱮᱫ ᱞᱤᱧ ᱞᱟᱹᱭᱟ, ᱱᱩᱭ ᱫᱟᱫᱟ ᱥᱟᱞᱟᱜ ᱜᱮᱵᱮᱱ ᱫᱟᱬᱟᱱ ᱠᱟᱱᱟ ᱥᱮ ᱟᱫᱟᱨᱥ ᱠᱤᱪᱷᱩ ᱟᱨᱚ ᱡᱟᱦᱟᱱᱟᱜ ᱚᱱᱠᱟᱱᱟᱜ ᱠᱤᱪᱷᱩ ᱠᱟᱹᱢᱤ ᱦᱚᱨᱟ ᱢᱮᱱᱟᱜ ᱛᱟᱵᱮᱱᱟ? ᱵᱟᱝ, ᱪᱮᱫ ᱜᱮ ᱚᱱᱠᱟ ᱫᱚ ᱵᱟᱝ᱾ ᱡᱟᱭᱦᱳᱠ, ᱟᱹᱰᱤ ᱟᱹᱰᱤ ᱥᱟᱨᱦᱟᱣ᱾ ᱛᱚ ᱛᱮᱦᱮᱧ ᱡᱟᱦᱟᱸ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱥᱚᱦᱚᱨ ᱥᱮᱴᱮᱨ ᱞᱮᱱᱟᱭ, ᱱᱚᱣᱟ ᱵᱟᱵᱞᱩ ᱦᱟᱸᱥᱫᱟ ᱟᱵᱚᱨᱮᱱ ᱟᱭᱟᱝ ᱵᱤᱧ ᱥᱟᱞᱟᱜ ᱜᱟᱯᱟᱞᱢᱟᱨᱟᱣ ᱞᱟᱹᱜᱤᱫ ᱛᱮ, ᱩᱱᱤᱭᱟᱜ ᱠᱷᱟᱴᱚ ᱢᱟᱪᱷᱟ ᱥᱴᱮᱴᱢᱮᱱᱴ ᱵᱚᱱ ᱟᱸᱡᱚᱢ ᱥᱟᱹᱛ ᱠᱮᱫ ᱛᱟᱭᱟ᱾ ᱥᱟᱶᱛᱟ ᱮᱵᱷᱮᱱ ᱤᱭᱩᱴᱩᱵᱽ ᱪᱮᱱᱮᱞ ᱥᱮᱱ ᱠᱷᱚᱱ ᱱᱩᱭ ᱟᱵᱚᱨᱮᱱ ᱡᱟᱦᱟᱸᱭ ᱫᱚ ᱚᱨᱠᱮᱥᱴᱨᱟ ᱡᱚᱜᱚᱛ ᱨᱮᱱ ᱟᱭᱟᱝ ᱵᱤᱧ ᱢᱮᱱᱛᱮ ᱵᱚᱱ ᱩᱨᱩᱢᱮ ᱠᱟᱱ, ᱡᱟᱦᱟᱸᱭ ᱫᱚ ᱟᱵᱚᱨᱮᱱ ᱵᱟᱵᱞᱩ ᱦᱟᱸᱥᱫᱟ ᱜᱚᱢᱠᱮ, ᱩᱱᱤ ᱦᱚᱸ ᱥᱟᱨᱦᱟᱣᱤᱧ ᱪᱟᱞᱟᱭ ᱠᱟᱱᱟ ᱥᱴᱮᱴᱢᱮᱱᱴ ᱮᱢ ᱞᱟᱹᱜᱤᱫ ᱛᱮ, ᱚᱠᱛᱚ ᱮᱢ ᱞᱟᱹᱜᱤᱫ᱾ ᱟᱨ ᱥᱟᱶᱛᱮ ᱟᱵᱚᱨᱮᱱ ᱱᱩᱭ ᱪᱟᱸᱫᱽᱢᱚᱱᱤ ᱵᱮᱥᱨᱟ, ᱩᱱᱤ ᱦᱚᱸ ᱤᱧ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱥᱟᱨᱦᱟᱣᱤᱧ ᱪᱟᱞᱟᱭ ᱠᱟᱱᱟ᱾ ᱢᱟ ᱮᱱᱠᱷᱟᱱ ᱱᱚᱣᱟ ᱠᱚ ᱞᱟᱹᱭ ᱵᱟᱲᱟ ᱠᱟᱛᱮᱫ ᱥᱟᱱᱟᱢ ᱫᱤᱥᱚᱢ ᱦᱚᱲ ᱠᱚ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱹᱰᱤ ᱜᱩᱱ ᱢᱟᱨᱟᱝ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮᱫ ᱱᱚᱰᱮ ᱜᱤᱧ ᱢᱩᱪᱟᱹᱫ ᱠᱮᱫᱼᱟ᱾